ᱱᱚᱣᱟ ᱫᱚᱠᱚ ᱢᱮᱛᱟᱜ ᱠᱟᱱᱟ ᱠᱩᱥᱠᱤ ᱣᱟᱴᱟᱨᱯᱷᱚᱞ᱾ ᱠᱩᱥᱠᱤ ᱣᱟᱴᱟᱨᱯᱷᱚᱞ, ᱱᱚᱰᱮ ᱯᱷᱳᱴᱳ ᱠᱚᱠᱚ ᱦᱟᱛᱟᱣᱮᱫᱼᱟ᱾ ᱱᱩᱠᱩ ᱟᱹᱰᱤᱜᱟᱱ ᱤᱭᱟᱹ ᱠᱚᱠᱚ ᱦᱮᱡ ᱟᱠᱟᱱᱟ᱾ ᱱᱩᱠᱩ ᱫᱚ ᱦᱟᱸᱜ ᱟᱞᱮ ᱜᱨᱩᱯ ᱫᱚᱠᱚ ᱵᱟᱝ ᱠᱟᱱᱟ, ᱡᱮᱠᱚ ᱱᱩᱠᱩ ᱡᱟᱦᱟᱸ ᱯᱮ ᱧᱮᱞᱮᱫ ᱠᱚᱣᱟ, ᱱᱩᱠᱩ ᱫᱚ ᱟᱞᱮ ᱜᱨᱩᱯ ᱫᱚᱠᱚ ᱵᱟᱝ ᱠᱟᱱᱟ᱾ ᱦᱟᱹᱱᱠᱤᱱ ᱡᱟᱦᱟᱸ ᱚᱱᱟ ᱫᱷᱤᱨᱤ ᱪᱮᱛᱟᱱ ᱨᱮᱠᱚ ᱫᱮᱡ ᱟᱠᱟᱱᱟ᱾ ᱩᱜᱟᱱᱰᱟ, ᱩᱜᱟᱱᱰᱟ᱾ ହଁ, କାଲି 3ଟା କଲ୍ ଆସିଛି, ମୁଁ କାଟି ଦେଇଛି। ᱟᱞᱮ ᱜᱨᱩᱯ ᱨᱤᱱᱤᱡ ᱜᱮ ᱩᱱᱤ ᱠᱚᱲᱟ ᱫᱚ ᱦᱟᱸᱜ, ᱩᱱᱤ ᱛᱤᱸᱜᱩ ᱟᱠᱟᱱ, ᱩᱱᱤ ᱯᱷᱳᱴᱳ ᱩᱴᱷᱟᱹᱣᱮᱫᱼᱟ᱾ ᱩᱱᱤ ᱡᱟᱦᱟᱸ ᱯᱷᱳᱴᱳ ᱚᱸᱰᱮ ᱥᱮᱱ ᱠᱟᱛᱮ ᱩᱴᱷᱟᱹᱣᱮᱫᱼᱟ, ᱩᱱᱤ ᱫᱚ ᱟᱞᱮ ᱜᱨᱩᱯ ᱨᱤᱱᱤᱡ ᱠᱟᱱ ᱜᱮᱭᱟ᱾ ᱟᱨ ᱱᱩᱭ ᱡᱟᱦᱟᱸᱭ ᱫᱷᱤᱨᱤ ᱪᱮᱛᱟᱱᱮ ᱛᱤᱸᱜᱩᱭᱮᱱᱟ, ᱩᱱᱤ ᱦᱚᱸ ᱤᱭᱟᱹ ᱜᱮ, ᱟᱞᱮ ᱜᱨᱩᱯ ᱜᱮ᱾ ᱩᱱᱤ ᱯᱷᱳᱴᱳ ᱩᱴᱷᱟᱹᱣ ᱠᱟᱱᱟ, ᱩᱱᱤ ᱦᱚᱸ ᱟᱞᱮ ᱜᱨᱩᱯ ᱢᱤᱫᱴᱟᱝ ᱢᱟᱥᱴᱟᱨ ᱨᱮᱱ ᱦᱚᱯᱚᱱ ᱮᱨᱟ ᱠᱟᱱᱟ ᱠᱤᱱ᱾ ᱟᱨ ᱡᱟᱦᱟᱸ ᱢᱤᱫᱴᱟᱝ ᱯᱷᱳᱴᱳ ᱩᱴᱷᱟᱹᱣ ᱫᱚ ᱥᱮᱱ ᱠᱟᱛᱮ, ᱩᱱᱤ ᱦᱚᱸ ᱟᱞᱮ ᱜᱨᱩᱯ ᱜᱮ᱾ CRPC ᱠᱟᱱᱟᱭ᱾ ᱟᱞᱮ ᱨᱮᱱ ᱜᱨᱩᱯ ᱫᱚ ᱱᱟᱦᱟᱜ ᱱᱚᱛᱮ ᱯᱟᱹᱪᱷᱞᱟᱹ ᱠᱚᱨᱮ ᱢᱮᱱᱟᱜ ᱠᱚᱣᱟ, ᱤᱧ ᱫᱮᱠᱷᱟᱣ ᱟᱯᱮ ᱠᱟᱱᱟ᱾ ᱱᱩᱠᱩ ᱠᱚ, ᱩᱱᱤ ᱯᱷᱳᱴᱳ ᱩᱴᱷᱟᱹᱣ ᱠᱟᱱ, ᱩᱱᱤ CRPC ᱠᱟᱱᱟᱭ᱾ ᱟᱨ ᱩᱱᱤ ᱡᱟᱦᱟᱸᱭ ᱠᱩᱲᱤ, ᱩᱱᱠᱩ ᱠᱚ ᱧᱮᱞᱚᱜ ᱠᱟᱱᱟ, ᱩᱱᱤ ᱛᱤᱨᱤᱝ ᱦᱟᱭ ᱥᱠᱩᱞ ᱨᱮᱱ ᱢᱟᱥᱴᱟᱨ ᱠᱚ᱾ ᱩᱱᱠᱩ ᱠᱚ ᱧᱩᱛᱩᱢ ᱵᱤᱳ ᱥᱮ ᱪᱮᱫ, ᱵᱤᱳ ᱥᱟᱨ ᱟᱨ CRPC᱾ ᱱᱩᱠᱩ ᱡᱟᱦᱟᱸ ᱞᱮᱰᱤᱡᱽ ᱠᱚ ᱧᱮᱞᱚᱜ ᱠᱟᱱ ᱛᱤᱨᱤᱝ ᱦᱟᱭ ᱥᱠᱩᱞ᱾